ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ ᱥᱟᱱᱛᱟᱲ ᱠᱚᱣᱟᱜ ᱦᱮᱡ ᱟᱹᱜᱩ ᱠᱟᱱ ᱯᱚᱨᱚᱢᱯᱚᱨᱟ ᱥᱮ Tradition and Institute of the Santal ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱯᱚᱨᱚᱢᱯᱚᱨᱟ ᱥᱮ ᱴᱨᱟᱰᱤᱥᱚᱱ ᱪᱮᱫ ᱟᱹᱜᱩᱭᱟ? ᱥᱟᱶᱛᱟ ᱥᱟᱢᱴᱟᱣ ᱨᱮᱱᱟᱜ ᱥᱟᱫᱷᱚᱱ ᱞᱮᱠᱟᱛᱮ ᱯᱚᱨᱚᱢᱯᱚᱨᱟ ᱢᱤᱫ ᱟᱹᱰᱤ ᱫᱟᱢᱟᱱ ᱥᱟᱫᱷᱚᱱ ᱠᱟᱱᱟ᱾ ᱱᱚᱣᱟ ᱨᱮ ᱟᱹᱰᱤ ᱯᱤᱲᱠᱷᱤ ᱠᱷᱚᱱ ᱞᱮᱛᱟᱲ ᱜᱮ ᱦᱮᱡ ᱟᱹᱜᱩᱜ ᱠᱟᱱᱟ ᱵᱤᱪᱟᱹᱨ, ᱩᱭᱦᱟᱹᱨ, ᱟᱫᱚᱨᱥᱚ ᱟᱨ ᱯᱨᱚᱛᱷᱟ ᱠᱚ ᱢᱤᱫ ᱴᱷᱮᱱ ᱢᱮᱱᱟᱜᱼᱟ᱾ ᱯᱚᱨᱚᱢᱯᱚᱨᱟ ᱦᱚᱲ ᱠᱚᱣᱟᱜ ᱥᱟᱶᱛᱟ ᱨᱮᱱᱟᱜ ᱵᱮᱵᱚᱦᱟᱨ ᱛᱮ ᱟᱹᱰᱤ ᱚᱨᱥᱚᱝ ᱜᱚᱫ ᱠᱟᱠᱚᱣᱟ᱾ ᱥᱟᱫᱷᱟᱨᱚᱱ ᱟᱨ ᱡᱤᱭᱚᱱ ᱨᱮᱱᱟᱜ ᱱᱟᱣᱟ ᱯᱚᱨᱤᱥᱛᱷᱤᱛᱤ ᱨᱮ ᱥᱟᱶᱛᱟ ᱨᱮᱱᱟᱜ ᱯᱚᱨᱚᱢᱯᱚᱨᱟ ᱜᱮ ᱢᱟᱹᱱᱢᱤᱭᱟᱜ ᱵᱮᱵᱚᱦᱟᱨ ᱟᱹᱱ ᱟᱹᱨᱤ ᱨᱮᱭ ᱟᱹᱜᱩᱭᱟ᱾ ᱥᱟᱶᱛᱟ ᱟᱹᱨᱤ ᱡᱤᱵ ᱦᱩᱭᱟᱜ ᱛᱮᱭ ᱥᱟᱶᱛᱟ ᱨᱤᱱ ᱥᱟᱣᱫᱚᱨ ᱨᱤᱱ ᱦᱚᱲ ᱟᱠᱚᱣᱟᱜ ᱫᱚᱨᱠᱟᱨᱟᱱᱟᱜ ᱯᱩᱨᱚᱱ ᱞᱟᱹᱜᱤᱫ ᱡᱟᱦᱟᱸ ᱠᱤᱪᱷᱩ ᱥᱟᱶᱛᱟ ᱠᱷᱚᱱ ᱧᱟᱢᱚᱜᱼᱟ, ᱚᱱᱟ ᱥᱟᱶᱛᱟ ᱟᱹᱨᱤ ᱫᱚ ᱮᱢ ᱦᱚᱴᱚᱣᱟᱜ ᱞᱟᱹᱭᱚᱜᱼᱟ᱾ ᱦᱚᱨᱚᱜ ᱵᱟᱸᱫᱮ, ᱡᱚᱢ ᱧᱩ, ᱴᱷᱟᱶ, ᱚᱲᱟᱜ, ᱥᱩᱠ ᱥᱩᱵᱤᱫᱷᱟ ᱨᱮᱱᱟᱜ ᱮᱴᱟᱜ ᱥᱟᱱᱟᱢ ᱟᱹᱱ ᱟᱹᱨᱤ, ᱵᱤᱪᱟᱹᱨ, ᱠᱟᱹᱱᱩᱱ ᱥᱮ ᱟᱹᱱ ᱮᱢᱟᱱ ᱦᱚᱲ ᱠᱚᱣᱟᱜ ᱥᱟᱶᱛᱟ ᱟᱹᱨᱤ ᱮᱢ ᱦᱚᱴᱚ ᱡᱤᱱᱤᱥ ᱠᱟᱱᱟ᱾ ᱯᱚᱨᱚᱢᱯᱚᱨᱟ ᱱᱚᱣᱟ ᱥᱟᱶᱛᱟ ᱟᱹᱨᱤ ᱮᱢ ᱦᱚᱴᱚ ᱡᱤᱱᱤᱥ ᱨᱮᱭᱟᱜ ᱫᱟᱢᱟᱱ ᱦᱤᱸᱥ ᱠᱟᱱᱟ᱾ ᱡᱤᱱᱥᱵᱟᱨᱜᱟᱜ ᱢᱚᱛ ᱞᱮᱠᱟᱛᱮ ᱯᱚᱨᱚᱢᱯᱚᱨᱟ ᱨᱮᱱᱟᱜ ᱢᱮᱱᱮᱛ ᱚᱱᱟ ᱥᱟᱱᱟᱢ ᱵᱤᱪᱟᱹᱨ ᱠᱚ ᱦᱮᱣᱟ ᱟᱨ ᱯᱨᱚᱛᱷᱟ ᱨᱮᱱᱟᱜ ᱢᱤᱞᱚᱱ ᱠᱟᱱᱟ, ᱡᱟᱦᱟᱸ ᱦᱚᱲ ᱠᱚᱣᱟᱜ ᱢᱤᱫ ᱫᱚᱞ ᱨᱮᱱᱟᱜ ᱦᱩᱭᱩᱜᱼᱟ ᱟᱨ ᱢᱤᱫ ᱯᱤᱲᱦᱤ ᱠᱷᱚᱱ ᱟᱨ ᱢᱤᱫ ᱯᱤᱲᱦᱤ ᱛᱮ ᱵᱚᱫᱚᱞ ᱪᱟᱞᱟᱜᱼᱟ᱾ By tradition is meant the sum of all the ideas, habits and customs that belong to a people and are transmitted from generation to generation. ᱨᱚᱥ ᱟᱜ ᱠᱟᱛᱷᱟ ᱞᱮᱠᱟᱛᱮ, ᱯᱚᱨᱚᱢᱯᱚᱨᱟ ᱨᱮᱱᱟᱜ ᱢᱚᱛᱞᱚᱵ ᱩᱭᱦᱟᱹᱨ ᱥᱮ ᱵᱤᱥᱟᱹᱥ ᱞᱟᱹᱜᱤᱫ ᱦᱚᱨᱟ ᱨᱮᱱᱟᱜ ᱞᱮᱛᱟᱲ ᱜᱮ ᱠᱟᱱᱟ᱾ By tradition is meant the transmission of way of thinking and believing. James ᱰᱤᱭᱩᱨ ᱟᱜ ᱢᱚᱛ ᱞᱮᱠᱟᱛᱮ, ᱯᱚᱨᱚᱢᱯᱚᱨᱟ ᱟᱹᱱ, ᱯᱨᱚᱛᱷᱟ, ᱠᱟᱹᱦᱱᱤ ᱟᱨ ᱞᱟᱹᱭ ᱪᱟᱞᱟᱜ ᱢᱤᱫ ᱜᱩᱴ ᱠᱟᱱᱟ, ᱡᱟᱦᱟᱸ ᱞᱟᱹᱭ ᱞᱟᱹᱭ ᱛᱮ ᱢᱤᱫ ᱯᱤᱲᱦᱤ ᱠᱷᱚᱱ ᱟᱨ ᱢᱤᱫ ᱯᱤᱲᱦᱤ ᱨᱮ ᱵᱚᱫᱚᱞ ᱤᱫᱤᱭᱟᱠᱚ᱾ Tradition is a body of law, customs, story, and myth transmitted or handed down orally from one generation to another. ᱩᱯᱚᱡᱩᱠᱛᱚ ᱯᱚᱨᱤᱵᱷᱟᱥᱟ ᱠᱚᱛᱮ ᱱᱚᱣᱟ ᱯᱩᱥᱴᱟᱹᱜ ᱠᱟᱱᱟ ᱡᱮ ᱯᱚᱨᱚᱢᱯᱚᱨᱟ ᱥᱟᱶᱛᱟ ᱟᱹᱨᱤ ᱮᱢᱟ ᱚᱱᱟ ᱵᱷᱳᱣᱛᱤᱠ ᱦᱤᱸᱥ ᱠᱟᱱᱟ, ᱡᱟᱦᱟᱸ ᱟᱵᱚᱣᱟᱜ ᱵᱮᱵᱚᱦᱟᱨ ᱨᱮ ᱥᱤᱠᱟᱹᱨ ᱠᱟᱛᱮ ᱟᱨ ᱚᱱᱟ ᱞᱮᱛᱟᱲ ᱜᱮ ᱢᱤᱫ ᱯᱤᱲᱦᱤ ᱠᱷᱚᱱ ᱮᱴᱟᱜ ᱯᱤᱲᱦᱤ ᱨᱮ ᱵᱚᱫᱚᱞ ᱨᱮᱱᱟᱜ ᱦᱚᱨᱟ ᱦᱚᱛᱮᱛᱮ ᱦᱮᱡ ᱟᱹᱜᱩᱜ ᱠᱟᱱᱟ᱾ ᱯᱚᱨᱚᱢᱯᱚᱨᱟ ᱨᱮᱱᱟᱜ ᱫᱚ ᱯᱨᱚᱛᱮᱠ ᱥᱟᱶᱛᱟ ᱨᱮᱜᱮ ᱟᱹᱰᱤ ᱫᱟᱢᱟ᱾ ᱯᱚᱨᱚᱢᱯᱚᱨᱟ ᱨᱮᱱᱟᱜ ᱟᱫᱷᱟᱨ ᱛᱮᱜᱮ ᱟᱵᱚ ᱱᱤᱥᱴᱷᱟᱹ ᱵᱮᱵᱚᱦᱟᱨ ᱨᱮᱱᱟᱜ ᱛᱮᱜᱮ ᱴᱷᱟᱶ ᱵᱚ ᱴᱷᱟᱹᱣᱠᱟᱹᱭᱟ᱾ ᱯᱚᱨᱚᱢᱯᱚᱨᱟ ᱱᱚᱣᱟᱭ ᱫᱷᱳᱨᱡᱚᱭᱟ ᱡᱮ ᱟᱵᱚ ᱚᱠᱟ ᱞᱮᱠᱟᱛᱮ ᱚᱠᱟ ᱞᱮᱠᱟᱱᱟᱜ ᱵᱮᱵᱚᱦᱟᱨ ᱦᱩᱭᱩᱜ ᱫᱚᱨᱠᱟᱨᱟ᱾ ᱵᱮᱵᱚᱦᱟᱨ ᱨᱮᱱᱟᱜ ᱱᱟᱣᱟ ᱦᱩᱱᱟᱹᱨ ᱦᱮᱣᱟ ᱫᱚ ᱜᱤᱫᱽᱨᱟᱹ ᱠᱷᱚᱱ ᱜᱮ ᱥᱟᱶᱛᱟ ᱟᱹᱨᱤ ᱠᱟᱹᱢᱤ ᱦᱚᱨᱟᱛᱮ ᱮᱴᱟᱜ ᱦᱚᱲ ᱠᱷᱚᱱ ᱟᱡ ᱛᱮᱜᱮ ᱧᱟᱢᱚᱜᱼᱟ᱾ ᱱᱚᱣᱟ ᱜᱮ ᱠᱟᱨᱚᱱ ᱠᱟᱱᱟ ᱡᱮ ᱥᱟᱶᱛᱟ ᱟᱹᱨᱤ ᱡᱤᱭᱚᱱ ᱨᱮ ᱡᱚᱯᱲᱟᱣ ᱟᱹᱰᱤ ᱯᱚᱨᱤᱥᱛᱷᱤᱛᱤ ᱨᱮ ᱟᱵᱚ ᱚᱠᱟ ᱞᱮᱠᱟᱱᱟᱜ ᱵᱮᱵᱚᱦᱟᱨ ᱠᱚᱨᱟᱣ ᱫᱚᱨᱠᱟᱨ ᱟᱵᱚᱱᱟ, ᱱᱚᱣᱟ ᱟᱵᱚ ᱵᱟᱝ ᱩᱭᱦᱟᱹᱨ ᱯᱟᱲᱟᱣ ᱟᱵᱚᱱᱟ᱾ ᱟᱨ ᱯᱚᱨᱚᱢᱯᱚᱨᱟ ᱨᱮᱱᱟᱜ ᱜᱚᱲᱛᱮ ᱥᱟᱱᱟᱢ ᱠᱟᱹᱢᱤ ᱟᱡ ᱛᱮᱜᱮ ᱪᱟᱞᱟᱣ ᱟᱠᱟ ᱛᱟᱦᱮᱱᱟ᱾ ᱚᱱᱟᱛᱮ ᱟᱹᱰᱤ ᱥᱟᱶᱛᱟ ᱟᱹᱨᱤ ᱯᱚᱨᱤᱥᱛᱷᱤᱛᱤ ᱨᱮ ᱟᱵᱚ ᱱᱚᱣᱟ ᱵᱟᱝ ᱵᱚᱱ ᱟᱴᱠᱟᱨᱟ᱾ ᱡᱤᱱᱥᱵᱚᱨᱜ ᱟᱜ ᱢᱚᱛ ᱞᱮᱠᱟᱛᱮ, ᱡᱟᱹᱛᱤᱭᱟᱹᱨᱤ ᱡᱚᱯᱲᱟᱣ ᱴᱷᱟᱹᱣᱠᱟᱹ ᱵᱷᱟᱣᱛᱮ ᱩᱛᱱᱟᱹᱣ ᱨᱮᱱᱟᱜ ᱯᱚᱨᱚᱢᱯᱚᱨᱟ ᱢᱤᱫ ᱥᱟᱸᱜᱷᱟᱲ ᱠᱟᱱᱟ᱾ ᱱᱚᱣᱟ ᱠᱟᱨᱚᱱ ᱠᱟᱱᱟ ᱡᱮ ᱯᱚᱨᱚᱢᱯᱚᱨᱟ ᱫᱚ ᱥᱟᱶᱛᱟ ᱟᱹᱨᱤ ᱮ ᱢᱟᱪᱟᱞ ᱜᱮ ᱢᱤᱫ ᱫᱟᱢᱟᱱ ᱦᱤᱸᱥ ᱢᱟᱱᱟᱣ ᱜᱟᱱᱚᱜᱼᱟ᱾ ᱯᱚᱨᱚᱢᱯᱚᱨᱟ ᱛᱟᱭᱚᱢ ᱨᱮ ᱟᱹᱰᱤ ᱯᱤᱲᱦᱤ ᱠᱚᱨᱮᱱᱟᱜ ᱚᱱᱩᱵᱷᱚᱵ ᱟᱨ ᱥᱟᱶᱛᱟ ᱟᱨ ᱦᱩᱫᱤᱥ ᱛᱟᱦᱮᱱᱟ᱾ ᱟᱨ ᱚᱱᱟ ᱞᱟᱹᱜᱤᱫ ᱯᱚᱨᱚᱢᱯᱚᱨᱟ ᱨᱮ ᱦᱚᱲ ᱠᱚᱣᱟᱜ ᱵᱮᱵᱚᱦᱟᱨ ᱥᱟᱢᱴᱟᱣ ᱨᱮᱱᱟᱜ ᱫᱟᱲᱮ ᱦᱚᱸ ᱛᱟᱦᱮᱱᱟ᱾ ᱥᱟᱶᱛᱟ ᱨᱮ ᱟᱹᱲᱤᱥ ᱥᱮ ᱮᱠ ᱜᱷᱚᱭᱨᱟ ᱰᱟᱸᱰᱚᱢ ᱨᱮᱱᱟᱜ ᱵᱚᱛᱚᱨ ᱛᱮ ᱦᱚᱲ ᱠᱚ ᱯᱚᱨᱚᱢᱯᱚᱨᱟ ᱵᱷᱟᱸᱜᱚᱲ ᱨᱮᱱᱟᱜ ᱵᱟᱝ ᱠᱚ ᱥᱟᱦᱚᱥᱟ᱾ ᱯᱚᱨᱚᱢᱯᱚᱨᱟ ᱥᱟᱱᱟᱢ ᱦᱚᱲ ᱠᱚ ᱞᱟᱹᱜᱤᱫ ᱜᱮ ᱦᱩᱭᱩᱜᱼᱟ᱾ ᱱᱚᱣᱟ ᱠᱚ ᱯᱨᱚᱛᱮᱠ ᱠᱚᱴᱷᱮᱱ ᱜᱮ ᱥᱟᱢᱲᱟᱣ ᱨᱮᱱᱟᱜ ᱚᱫᱷᱤᱠᱟᱨ ᱛᱟᱦᱮᱱᱟ᱾ ᱟᱨ ᱱᱚᱣᱟ ᱵᱮᱵᱚᱦᱟᱨ ᱟᱨ ᱫᱤᱥ ᱦᱩᱫᱤᱥ ᱨᱮᱱᱟᱜ ᱰᱟᱦᱟᱨ ᱛᱮ ᱪᱟᱞᱟᱣ ᱦᱚᱪᱚ ᱠᱚᱣᱟᱭ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱮ ᱥᱮᱴᱮᱨᱚᱜ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾